ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱟᱨᱮᱱᱫᱨᱚ ᱢᱳᱫᱤ ᱦᱚᱞᱟ ᱦᱤᱢᱟᱪᱚᱞ ᱯᱨᱚᱫᱮᱥ ᱨᱮᱭᱟᱜ ᱨᱳᱦᱛᱟᱠ ᱨᱮ ᱡᱮᱜᱮᱛ ᱢᱩᱫᱽᱨᱮ ᱡᱚᱛᱚ ᱠᱷᱚᱱ ᱡᱤᱞᱤᱧ ᱦᱟᱭᱣᱮ ᱴᱟᱱᱮᱞ ᱮ ᱩᱰᱷᱟᱹᱣ ᱥᱟᱹᱜᱩᱱ ᱠᱮᱫᱼᱟ᱾ ᱚᱴᱚᱞ ᱴᱟᱱᱮᱞ ᱧᱩᱛᱩᱢᱟᱱᱟᱜ ᱚᱱᱟ ᱥᱩᱨᱟᱹᱝ ᱦᱚᱨ ᱫᱚ ᱥᱩᱢᱩᱫ ᱡᱚᱠᱷᱟ ᱠᱷᱚᱱ 10,000 ᱯᱷᱤᱴ ᱩᱥᱩᱞ ᱨᱮ ᱢᱮᱱᱟᱜ ᱟᱠᱟᱫᱼᱟ᱾ ᱢᱟᱱᱟᱞᱤ ᱠᱷᱚᱱᱟᱜ ᱞᱮᱦ ᱪᱟᱞᱟᱜ 46 ᱠᱤᱞᱳᱢᱤᱴᱟᱨ ᱡᱤᱞᱤᱧ ᱦᱚᱨ ᱠᱷᱟᱴᱚᱭᱮᱱ ᱥᱟᱶᱛᱮ ᱚᱠᱛᱚ ᱦᱚᱸ 45 ᱜᱷᱚᱱᱴᱟ ᱠᱚᱢ ᱮᱱᱟ᱾ 9 ᱠᱤᱞᱳᱢᱤᱴᱟᱨ ᱠᱷᱚᱱᱟᱜ ᱦᱚᱸ ᱡᱤᱞᱤᱧ ᱱᱚᱣᱟ ᱴᱟᱱᱮᱞ ᱛᱟᱞᱟᱛᱮ ᱥᱮᱨᱢᱟ ᱵᱷᱳᱨ ᱢᱟᱱᱟᱞᱤ ᱥᱟᱶᱛᱮ ᱞᱟᱦᱩᱞ ᱥᱯᱤᱛᱤ ᱞᱚᱫᱚᱢ ᱮᱞᱟᱠᱟ ᱨᱮ ᱡᱳᱜᱟᱡᱳᱜᱽ ᱛᱷᱟᱯᱚᱱ ᱠᱮᱫᱟᱭ᱾ ᱱᱚᱣᱟ ᱢᱟᱲᱟᱝ ᱫᱚ ᱟᱨᱮᱞ ᱡᱟᱹᱲᱤ ᱛᱮ ᱦᱩᱭᱩᱜ ᱡᱚᱠᱷᱚᱱ ᱛᱩᱨᱩᱭ ᱪᱟᱸᱫᱚ ᱵᱩᱨᱩ ᱛᱟᱯᱚᱞ ᱮᱞᱟᱠᱟ ᱥᱟᱶ ᱡᱳᱜᱟᱡᱳᱜᱽ ᱫᱚ ᱵᱟᱝ ᱜᱟᱱᱚᱜ ᱠᱟᱱ ᱛᱟᱦᱮᱸᱫ᱾ ᱱᱚᱣᱟ ᱴᱟᱱᱮᱞ ᱩᱰᱷᱟᱹᱣ ᱛᱟᱭᱚᱢ ᱢᱟᱨᱟᱝ ᱢᱚᱱᱛᱨᱤ ᱞᱟᱹᱭ ᱠᱮᱫᱟᱭ, ᱮᱠᱮᱱ ᱦᱤᱢᱟᱪᱚᱞ ᱫᱚ ᱵᱟᱝ, ᱚᱴᱚᱞ ᱴᱟᱱᱮᱞ ᱫᱚ ᱞᱮᱦ ᱟᱨ ᱞᱟᱫᱟᱠᱷ ᱢᱩᱫᱽᱨᱮ ᱡᱤᱣᱤ ᱛᱚᱯᱚᱞ ᱫᱟᱲᱮ ᱞᱮᱠᱟᱛᱮ ᱛᱤᱸᱜᱩᱭᱮᱱᱟ᱾ साथियों, अटल टनल के बन जाने से लाहौल के लोगों के लिए तो नई सुबह ही हुई है। पांगी के लोगों का जीवन भी बदलने वाला है। 9 किलोमीटर की सुरंग से 45-46 किलोमीटर की दूरी सीधे कम हो गई है। इस क्षेत्र के अनेकों साथियों ने कभी कल्पना भी नहीं की होगी कि उनके जीवन काल में ये अवसर भी उन्हें मिलेगा। ये वो लोग हैं जिन्होंने न जाने कितने मरीजों को सर्दियों में किसी के साधन के इंतजार में दर्द में, पीड़ा में देखा है और खुद भी उस पीड़ा को अनुभव किया है। आज उन्हें संतोष है कि उनके बच्चों को, बेटे बेटियों को वो मुश्किल भरे दिन अब नहीं देखने पड़ेंगे। साथियों, अटल टनल के बनने से लाहौल स्पीति और पांगी के किसान हो, बागवानी से जुड़े लोग हों, पशुपालक हो, स्टूडेंट्स हो, नौकरी पेशा हो, व्यापारी कारोबारी हो, सभी को लाभ होने वाला है। अब लाहौल के किसानों की गोभी, आलू और मटर की फसल बर्बाद नहीं होगी, बल्कि तेजी से मार्केट ᱱᱤᱭᱟᱹ ᱪᱟᱸᱫᱚ ᱨᱮᱱᱟᱜ ᱯᱟᱨᱚᱢᱮᱱ 2 ᱢᱟᱹᱦᱤᱛ ᱦᱤᱞᱳᱜ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱫᱚ 2019 ᱨᱮ ᱥᱟᱯᱲᱟᱣ ᱞᱮᱱ ᱠᱟᱹᱢᱤ ᱦᱚᱨᱟ ᱨᱮᱭᱟᱜ ᱥᱚᱢᱤᱠᱷᱟ ᱫᱩᱲᱩᱵ ᱦᱩᱭ ᱥᱟᱹᱛ ᱮᱱᱟ᱾ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱨᱤᱱᱤᱡ ᱥᱩᱛᱨᱮᱛ ᱞᱚᱵᱤᱱ ᱢᱩᱨᱢᱩ ᱛᱤᱠᱤᱱ ᱞᱮᱠᱷᱟ ᱡᱚᱠᱷᱟ ᱠᱤᱱ ᱥᱚᱫᱚᱨ ᱥᱟᱢᱟᱝ ᱠᱮᱫᱼᱟ᱾ 2019 ᱨᱮᱭᱟᱜ ᱠᱟᱹᱢᱤ ᱦᱚᱨᱟ ᱨᱮ ᱥᱚᱢᱤᱠᱷᱟ ᱦᱚᱸ ᱦᱩᱭ ᱮᱱᱟ᱾ 2018 ᱨᱮ ᱱᱚᱰᱮᱱᱟᱜ ᱴᱨᱟᱯᱷᱤᱠ ᱵᱮᱵᱚᱥᱛᱷᱟ ᱡᱷᱟᱲᱠᱷᱚᱸᱰ ᱯᱩᱞᱤᱥᱟᱜ ᱛᱤ ᱨᱮ ᱛᱟᱦᱮᱸ ᱠᱟᱱᱟ, ᱢᱮᱱᱠᱷᱟᱱ ᱴᱨᱟᱯᱷᱤᱠ ᱵᱮᱵᱚᱥᱛᱷᱟ ᱯᱩᱞᱤᱥ ᱵᱤᱵᱷᱟᱜᱽ ᱴᱷᱮᱱ ᱠᱷᱚᱱ ᱵᱷᱟᱹᱜᱤᱛᱮ ᱵᱟᱝ ᱦᱩᱭ ᱞᱮᱱᱛᱮ ᱫᱤᱥᱚᱢ ᱯᱮᱲᱟ ᱠᱚ 15-20 ᱠᱤᱞᱳᱢᱤᱴᱟᱨ ᱛᱟᱲᱟᱢ ᱦᱩᱭᱟᱫ ᱠᱚᱣᱟ᱾ ᱚᱱᱟᱛᱮ 2019 ᱨᱮᱱᱟᱜ ᱠᱟᱹᱢᱤ ᱦᱚᱨᱟ ᱨᱮᱫᱚ ᱠᱩᱢᱩᱴ ᱨᱤᱱ ᱠᱚᱲᱟ ᱠᱚ ᱴᱷᱮᱱ ᱡᱤᱢᱟᱹ ᱛᱟᱦᱮᱸ ᱠᱟᱱᱟ ᱟᱨ ᱠᱩᱢᱩᱴ ᱨᱤᱱ ᱠᱚᱲᱟ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱨᱮᱭᱟᱜ 10 ᱠᱤᱞᱳᱢᱤᱴᱟᱨ ᱨᱮᱰᱤᱭᱟᱥ ᱨᱮ ᱯᱞᱟᱱ ᱵᱮᱱᱟᱣ ᱠᱟᱛᱮ ᱥᱟᱥᱟᱭ ᱵᱟᱥ ᱟᱨ ᱠᱟᱨ ᱜᱟᱹᱰᱤ ᱴᱷᱟᱶ ᱠᱚ ᱧᱟᱢ ᱠᱮᱫᱟ᱾ ᱱᱚᱣᱟ ᱞᱟᱹᱜᱤᱫ ᱠᱩᱢᱩᱴ ᱨᱤᱱ ᱠᱚᱲᱟ ᱠᱚ ᱟᱹᱰᱤ ᱟᱹᱰᱤ ᱥᱟᱨᱦᱟᱣ ᱠᱚ ᱮᱢᱟᱫ ᱠᱚᱣᱟ᱾ 2020 ᱨᱮᱭᱟᱜ ᱠᱟᱹᱢᱤ ᱦᱚᱨᱟ ᱞᱟᱹᱜᱤᱫ ᱜᱚᱴᱟᱭᱮᱱᱟ ᱡᱮ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱢᱤᱫᱴᱟᱝ ᱯᱨᱚᱥᱛᱟᱵ ᱵᱮᱱᱟᱣ ᱠᱟᱛᱮ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱥᱟᱶ ᱠᱟᱛᱷᱟ ᱜᱟᱞᱚᱪ ᱨᱮᱱᱟᱜ ᱞᱟᱹᱠᱛᱤ ᱢᱮᱱᱟᱜᱼᱟ᱾ ᱚᱱᱟ ᱫᱩᱯᱲᱩᱵ ᱨᱮ ᱡᱟᱦᱟᱸ ᱞᱮᱠᱟ ᱥᱚᱢᱤᱛᱤ ᱟᱫᱮᱥ ᱮ ᱮᱢᱟ, ᱚᱱᱟ ᱞᱮᱠᱟ ᱛᱮᱜᱮ ᱵᱚᱸᱜᱟ ᱵᱩᱨᱩ ᱠᱟᱹᱢᱤ ᱦᱩᱭᱩᱜᱼᱟ ᱟᱨ ᱡᱟᱦᱟᱱ ᱮᱴᱟᱜ ᱞᱮᱠᱟᱱᱟᱜ ᱞᱟᱠᱪᱟᱨ ᱠᱟᱹᱢᱤ ᱠᱚᱫᱚ ᱵᱟᱝ ᱦᱩᱭᱩᱜᱼᱟ᱾ ᱥᱟᱶᱛᱮ ᱫᱚᱠᱟᱱ ᱟᱨ ᱯᱟᱱᱰᱟᱞ ᱠᱚᱦᱚᱸ ᱵᱟᱝ ᱵᱮᱱᱟᱣᱜᱼᱟ᱾ ᱥᱟᱨᱱᱟ ᱫᱷᱚᱨᱚᱢ ᱞᱟᱹᱜᱤᱫ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱥᱚᱢᱤᱛᱤ ᱥᱤᱨᱟᱹ ᱢᱚᱱᱛᱨᱤ ᱴᱷᱮᱱ ᱟᱨᱫᱟᱥᱟ ᱡᱮ ᱥᱚᱝᱵᱤᱫᱷᱟᱱ ᱨᱮᱱᱟᱜ ᱚᱱᱩᱪᱷᱮᱫ 233 ᱨᱮᱭᱟᱜ ᱟᱫᱮᱥ ᱦᱚᱛᱮᱛᱮ ᱥᱟᱨᱱᱟ ᱫᱷᱚᱨᱚᱢ ᱠᱳᱰ ᱞᱟᱹᱜᱩᱭ ᱞᱟᱹᱜᱤᱫ ᱛᱟᱞᱢᱟ ᱥᱚᱨᱠᱟᱨ ᱴᱷᱮᱱ ᱟᱹᱰᱤ ᱞᱚᱜᱚᱱ ᱵᱷᱮᱡᱟᱜ ᱢᱟ, ᱡᱮᱢᱚᱱ ᱚᱠᱛᱚ ᱛᱟᱦᱮᱱ ᱨᱮ ᱛᱟᱞᱢᱟ ᱥᱚᱨᱠᱟᱨ ᱱᱚᱣᱟ ᱵᱟᱵᱚᱛ ᱛᱮ ᱵᱤᱪᱟᱹᱨ ᱵᱷᱟᱵᱽᱱᱟᱭ ᱢᱟ᱾ ᱱᱚᱣᱟ ᱠᱟᱹᱢᱤ ᱦᱚᱨᱟ ᱨᱮ ᱵᱳᱠᱟᱨᱳ, ᱦᱟᱡᱟᱨᱤᱵᱟᱜᱽ, ᱨᱟᱢᱜᱟᱲ, ᱫᱷᱟᱱᱵᱟᱫᱽ ᱟᱨ ᱳᱰᱤᱥᱟ ᱠᱷᱚᱱ ᱫᱩᱯᱲᱩᱵ ᱨᱮᱠᱚ ᱥᱮᱞᱮᱫ ᱞᱮᱱ ᱛᱟᱦᱮᱸᱫ᱾ ᱠᱟᱹᱢᱤ ᱦᱚᱨᱟ ᱨᱮ ᱞᱚᱵᱤᱱ ᱢᱩᱨᱢᱩ, ᱵᱟᱵᱞᱤ ᱥᱚᱨᱮᱱ, ᱢᱤᱛᱷᱤᱞᱮᱥ ᱠᱤᱥᱠᱩ, ᱵᱟᱦᱟᱨᱟᱢ, ᱠᱟᱞᱤᱫᱟᱥ, ᱥᱚᱛᱤᱥ, ᱟᱧᱡᱟᱱ ᱦᱮᱢᱵᱨᱚᱢ, ᱨᱟᱡᱮᱥ ᱴᱩᱰᱩ, ᱥᱤᱣᱪᱚᱨᱚᱱ ᱥᱚᱨᱮᱱ, ᱨᱟᱢᱠᱨᱤᱥᱱᱚ ᱥᱚᱨᱮᱱ, ᱥᱳᱱᱟᱨᱟᱢ ᱥᱚᱨᱮᱱ, ᱟᱥᱟ ᱦᱮᱢᱵᱨᱚᱢ ᱟᱨ ᱟᱭᱢᱟ ᱟᱹᱛᱩ ᱨᱤᱱ ᱢᱟᱹᱡᱷᱤ ᱯᱟᱨᱟᱱᱤᱠ ᱥᱮᱞᱮᱫ ᱠᱚ ᱛᱟᱦᱮᱸ ᱠᱟᱱᱟ᱾ ᱨᱟᱱᱤᱝᱚᱜ ᱠᱟᱱ ᱛᱟᱵᱚᱱᱟ ᱛᱮᱦᱮᱧ ᱫᱷᱟᱹᱨᱤᱡ ᱥᱚᱝᱥᱛᱷᱟ ᱧᱩᱛᱩᱢ ᱛᱮ᱾ 26/10/2019 में बैंक पासबुक बैलेंस 8,21,403 रुपये। 2019-20 प्रोग्राम से आय 6,41,163 रुपये। ᱛᱮᱥᱟᱨ ᱫᱚ ᱦᱩᱭᱩᱜ ᱠᱟᱱᱟ 2019-20 DC office ᱨᱮ ᱯᱨᱟᱯᱛ ᱨᱟᱥᱤ᱾ ᱱᱚᱣᱟ ᱫᱚ ᱠᱟᱹᱴᱤᱡ ᱞᱟᱹᱭ ᱟᱵᱚᱱ ᱠᱟᱱᱟ ᱠᱤ ᱟᱵᱚ ᱡᱮ ᱟᱜᱽᱞᱟ ᱨᱟᱡᱽᱠᱤᱭᱚ ᱥᱚᱢᱢᱟᱱ ᱠᱚ ᱧᱟᱢ ᱠᱮᱫᱟ, ᱛᱚ ᱟᱜᱽᱞᱟ ᱵᱚᱪᱷᱚᱨ ᱠᱷᱚᱱ 50 ᱞᱟᱠᱷ ᱥᱚᱨᱠᱟᱨᱮ ᱢᱟᱱᱮ ᱟᱵᱚᱣᱟᱜ ᱧᱩᱛᱩᱢ ᱛᱮ, ᱠᱚᱢᱤᱴᱤ ᱧᱩᱛᱩᱢ ᱛᱮ ᱚᱱᱟ ᱠᱷᱚᱨᱪ ᱦᱩᱭᱩᱜ ᱠᱟᱱᱟ᱾ ᱟᱫᱚ ᱱᱟᱦᱟᱜ ᱤᱧ ᱱᱚᱣᱟ ᱫᱚ ᱱᱟᱦᱟᱜ ᱤᱭᱟᱹ ᱞᱟᱹᱭᱟ, ᱱᱚᱣᱟ ᱫᱚ ᱦᱚᱱᱚᱛ ᱨᱮᱭᱟᱜ ᱜᱚᱥᱟᱭᱜᱟᱸᱣ ᱨᱮ ᱠᱟᱨᱵᱟᱨ ᱠᱟᱛᱮ ᱟᱯᱱᱟᱨ ᱡᱟᱸᱜᱟ ᱛᱮ ᱠᱮᱴᱮᱡᱚᱜ ᱨᱮᱭᱟᱜ ᱠᱩᱨᱩᱢᱩᱴᱩ ᱠᱮᱫᱟᱭ ᱞᱟᱹᱲᱦᱟᱹᱭ ᱠᱷᱚᱱ ᱡᱤᱨᱟᱹᱣ ᱟᱠᱟᱱ ᱞᱚᱞᱚᱦᱟᱛᱟᱱ ᱟᱹᱭᱩᱨᱤᱭᱟᱹ᱾ ᱪᱟᱞᱟᱣᱮᱱ 2 ᱚᱠᱴᱳᱵᱚᱨ ᱜᱚᱥᱟᱭ ᱟᱹᱛᱩ ᱰᱷᱮᱨ ᱫᱤᱱ ᱠᱷᱚᱱ ᱡᱟᱹᱛ ᱠᱷᱟᱹᱛᱤᱨ ᱜᱚᱱᱚᱛᱟᱱᱛᱨᱤᱠ ᱟᱱᱟᱫᱚᱨ ᱥᱟᱶᱛᱮ ᱥᱟᱱᱛᱟᱞ ᱠᱚᱣᱟᱜ ᱡᱤᱵᱚᱱ ᱟᱨ ᱥᱚᱢᱯᱚᱛᱤ ᱯᱟᱨᱦᱟ ᱨᱟᱠᱷᱟ ᱫᱚᱦᱚᱭ ᱞᱟᱹᱜᱤᱫ ᱥᱟᱱᱛᱟᱞ ᱴᱟᱭᱜᱟᱨ ᱯᱷᱳᱨᱥ ᱧᱩᱛᱩᱢᱟᱱ ᱦᱟᱛᱤᱭᱟᱨᱟᱱ ᱥᱚᱝᱜᱚᱴᱷᱚᱱ ᱨᱤᱱ ᱢᱩᱞ ᱦᱩᱠᱩᱢᱤᱭᱟᱹ ᱦᱩᱫᱟᱹ ᱨᱮ ᱛᱟᱦᱮᱸ ᱠᱟᱛᱮ ᱞᱟᱹᱲᱦᱟᱹᱭ ᱟᱹᱭᱩᱨ ᱛᱟᱭᱚᱢ ᱢᱩᱪᱟᱹᱫ ᱨᱮ ᱥᱚᱨᱠᱟᱨᱟᱜ ᱦᱚᱦᱚ ᱞᱮᱠᱟᱛᱮ ᱛᱤ ᱠᱩᱛᱩᱱ ᱠᱟᱛᱮ ᱱᱟᱯᱟᱭ ᱛᱮ ᱜᱟᱞᱢᱟᱨᱟᱣ ᱛᱚᱸᱜᱮ ᱢᱮᱱᱟᱜ ᱨᱮᱦᱚᱸ ᱢᱟᱨᱮ ᱞᱚᱞᱚᱦᱟᱛᱟᱱ ᱨᱟᱹᱥᱤᱭᱟᱹ ᱠᱚᱣᱟᱜ ᱟᱯᱟᱥᱩᱞᱩᱜ ᱨᱮᱭᱟᱜ ᱪᱮᱫ ᱵᱮᱵᱚᱥᱛᱷᱟ ᱥᱚᱨᱠᱟᱨ ᱵᱟᱭ ᱮᱢ ᱟᱠᱟᱫᱼᱟ᱾ ᱚᱱᱟ ᱤᱫᱤ ᱛᱮ ᱠᱟᱹᱣᱰᱤ ᱥᱮᱪᱮᱫ ᱟᱹᱰᱤ ᱦᱟᱨᱚᱱ ᱨᱮᱠᱚ ᱯᱟᱲᱟᱣ ᱟᱠᱟᱱᱟ᱾ ᱱᱚᱝᱠᱟᱱ ᱚᱠᱛᱚ ᱨᱮ STF ᱨᱤᱱ ᱢᱟᱨᱮᱱᱤᱡ ᱢᱩᱲᱩᱫ ᱦᱩᱠᱩᱢᱤᱭᱟᱹ ᱣᱤᱞᱥᱚᱱ ᱠᱤᱥᱠᱩ ᱥᱮ ᱥᱤᱫᱩ ᱠᱤᱥᱠᱩ ᱫᱚ ᱥᱚᱨᱠᱟᱨ ᱴᱷᱮᱱ ᱵᱟᱝ ᱵᱷᱚᱨᱥᱟ ᱠᱟᱛᱮ ᱟᱯᱱᱟᱨ ᱛᱮ ᱠᱟᱨᱵᱟᱨ ᱮ ᱪᱷᱩᱴᱟᱹᱣ ᱮᱱᱟ᱾ ᱟᱭᱢᱟ ᱦᱚᱲ ᱥᱟᱶ ᱧᱟᱯᱟᱢ ᱠᱟᱛᱮ ᱜᱚᱥᱟᱭᱜᱟᱸᱣ ᱥᱟᱵ ᱰᱤᱵᱤᱡᱚᱱ ᱥᱩᱨ ᱢᱮᱱᱟᱜ ᱨᱮᱥᱛᱮᱠᱯᱩᱨ ᱨᱮ 31 ᱱᱚᱢᱵᱚᱨ ᱱᱮᱥᱱᱟᱞ ᱦᱟᱭᱣᱮ ᱡᱟᱯᱟᱜ ᱨᱮ ᱰᱷᱟᱵᱟ ᱠᱷᱩᱞᱟᱹᱣ ᱠᱟᱛᱮ ᱟᱯᱱᱟᱨ ᱡᱟᱸᱜᱟ ᱛᱮ ᱛᱤᱸᱜᱩ ᱠᱮᱴᱮᱡ ᱨᱮᱭᱟᱜ ᱮ ᱴᱷᱟᱹᱣᱠᱟᱹ ᱟᱠᱟᱫᱼᱟ᱾ ᱱᱟᱣᱟ ᱜᱮ ᱠᱷᱩᱞᱟᱹᱣ ᱟᱠᱟᱱ ᱰᱷᱟᱵᱟ ᱛᱮ ᱛᱮᱦᱮᱧ ᱩᱰᱷᱟᱹᱣ ᱮᱱᱟ᱾ ᱩᱰᱷᱟᱹᱣ ᱚᱠᱛᱚ ᱥᱩᱨ ᱥᱩᱯᱩᱨ ᱨᱮᱱ ᱟᱹᱛᱩ ᱦᱚᱲ ᱟᱨ ᱣᱤᱞᱥᱚᱱ ᱜᱷᱟᱨᱚᱸᱡᱽ ᱨᱤᱱ ᱦᱮᱡ ᱠᱟᱛᱮ ᱥᱟᱶᱛᱟ ᱨᱮᱭᱟᱜ ᱫᱷᱚᱨᱚᱢ ᱟᱹᱨᱤᱪᱟᱹᱞᱤ ᱞᱮᱠᱟᱛᱮ ᱰᱷᱟᱵᱟ ᱫᱚᱠᱚ ᱩᱰᱷᱟᱹᱣ ᱥᱟᱹᱨᱤ ᱠᱮᱫᱼᱟ᱾ STF ᱨᱤᱱ ᱢᱟᱨᱮᱱᱤᱡ ᱢᱩᱲᱩᱫ ᱦᱩᱠᱩᱢᱤᱭᱟᱹ ᱣᱤᱞᱥᱚᱱ ᱠᱤᱥᱠᱩ ᱫᱚ ᱟᱡ ᱨᱤᱱ ᱜᱟᱛᱮ ᱟᱨ ᱥᱟᱶᱛᱟ ᱨᱤᱱ ᱡᱩᱣᱟᱹᱱ ᱠᱚ ᱥᱚᱨᱠᱟᱨᱟᱜ ᱜᱚᱲᱚ ᱵᱟᱝ ᱠᱚᱭ ᱠᱟᱛᱮ ᱡᱟᱦᱟᱱᱟᱜ ᱜᱮ ᱵᱟᱝ ᱡᱟᱦᱟᱱᱟᱜ ᱠᱟᱹᱢᱤ ᱨᱮᱜᱮ ᱪᱷᱩᱴᱟᱹᱜᱼᱟ ᱢᱮᱱᱛᱮ ᱱᱮᱦᱚᱨ ᱮᱱᱟᱭ᱾ ᱯᱨᱤᱱᱥ ᱯᱨᱤᱱᱥᱮᱥ ᱧᱩᱛᱩᱢᱟᱱ ᱰᱷᱟᱵᱟ ᱨᱮ ᱛᱮᱦᱮᱧ ᱠᱷᱚᱱ ᱜᱮ ᱦᱚᱲ ᱠᱚ ᱯᱩᱨᱟᱹ ᱜᱚᱲᱚ ᱮᱢᱟ ᱠᱚ ᱨᱮᱭᱟᱜ ᱥᱟᱯᱲᱟᱣ ᱧᱮᱞ ᱧᱟᱢ ᱮᱱᱟ᱾ ᱱᱚᱣᱟ ᱰᱷᱟᱵᱟ ᱨᱮᱫᱚ ᱡᱚᱛᱚ ᱨᱚᱠᱚᱢ ᱞᱮᱠᱟᱱᱟᱜ ᱡᱚᱢ ᱧᱩ ᱠᱚ ᱧᱟᱢᱚᱜᱼᱟ᱾ नाम है विल्सन कुमार किस्कू। मैं एक टाइम पे संथाली संगठन का, ST का चीफ इन कमांडेंट था। तो एक्चुअली अभी जो हम लोग का आदिवासी का प्रॉब्लम है, तो एक्चुअली अभी तक सरकार ने अभी तक सॉल्व नहीं कर पाया है। तो अभी जैसे कि हम लोग सीज़ फायर में है, तो सरकार के तरफ से अभी कोई हम लोग को ऐसे कोई फैसिलिटी नहीं मिला। तो चाहते हैं कि सरकार का आशा छोड़ के अभी अपना अपना काम पे लग जाए। जैसे कि मैं यहाँ पे आज अपना ढाबा खोल लिया हूँ, तो मैं चाहता हूँ कि अपना आदिवासी युवक भी और आदिवासी संगठन के जो लीडर सब हैं, वो भी मतलब अपने पैर पे खड़े हों और उसके साथ कुछ लड़के भी मतलब उसमें इन्वॉल्व होके एक सत्य रास्ता पे चल सकें। तो मैं ये अनुरोध करता हूँ सरकार से कि एक्चुअली जो हम लोग का जो प्रॉब्लम था वो तो चला गया, लेकिन तब भी कोशिश करें कि हम लोग के लिए कुछ सपोर्ट दें। ᱚᱱᱩᱥᱩᱪᱤᱛ ᱡᱤᱞᱟ ᱨᱮ ᱵᱟᱥᱤᱱᱫᱟ ᱠᱚᱜᱮ ᱥᱚᱨᱠᱟᱨᱤ ᱪᱟᱹᱠᱨᱤ ᱠᱚ ᱧᱟᱢᱟ, ᱱᱚᱣᱟ ᱨᱟᱡᱽᱯᱟᱞ ᱮ ᱴᱷᱟᱹᱣᱠᱟᱹ ᱠᱮᱫᱼᱟ᱾ ᱯᱚᱱᱚᱛ ᱨᱮ 13 ᱚᱱᱩᱥᱩᱪᱤᱛ ᱡᱤᱞᱟ ᱨᱮ ᱚᱱᱟ ᱡᱤᱞᱟ ᱨᱤᱱ ᱠᱮᱱᱰᱤᱰᱮᱴ ᱠᱚᱜᱮ ᱥᱚᱨᱠᱟᱨᱤ ᱪᱟᱹᱠᱨᱤ ᱠᱚ ᱧᱟᱢᱟ᱾ ᱱᱚᱰᱮ ᱡᱤᱞᱟ ᱨᱮ ᱵᱟᱦᱨᱮ ᱠᱷᱚᱱ ᱦᱮᱡ ᱟᱠᱟᱱ ᱠᱮᱱᱰᱤᱰᱮᱴ ᱟᱯᱚᱭᱮᱱᱴᱢᱮᱱᱴ ᱯᱨᱚᱥᱮᱥ ᱨᱮ ᱵᱷᱟᱜᱽ ᱵᱟᱝ ᱠᱚ ᱦᱟᱛᱟᱣ ᱫᱟᱲᱮᱭᱟᱜᱼᱟ᱾ ᱢᱟᱦᱟᱢᱚᱦᱤᱢ ᱨᱟᱡᱽᱯᱟᱞ ᱢᱟᱹᱱᱤᱡ ᱫᱨᱚᱯᱚᱫᱤ ᱢᱩᱨᱢᱩ ᱡᱷᱟᱲᱠᱷᱚᱸᱰ ᱠᱮᱵᱤᱱᱮᱴ ᱨᱮᱱᱟᱜ ᱠᱟᱛᱷᱟ ᱨᱮ ᱦᱮᱸ ᱥᱤᱠᱟᱹᱨ ᱠᱮᱫᱼᱟᱭ᱾ ᱠᱮᱵᱤᱱᱮᱴ ᱨᱮ ᱢᱚᱬᱮᱭᱟᱜ ᱚᱱᱩᱥᱩᱪᱤ ᱨᱮᱱᱟᱜ ᱡᱤᱞᱟ ᱨᱮ ᱯᱮ ᱟᱨ ᱯᱩᱱᱟᱜ ᱵᱟᱨᱜᱽ ᱨᱤᱱ ᱥᱚᱨᱠᱟᱨᱤ ᱪᱟᱹᱠᱨᱤ ᱵᱟᱥᱤᱱᱫᱟ ᱠᱚ ᱞᱟᱹᱜᱤᱫ ᱨᱤᱡᱟᱨᱵᱷ ᱨᱮᱱᱟᱜ ᱠᱚ ᱜᱚᱴᱟ ᱟᱠᱟᱫ ᱛᱟᱦᱮᱸᱫ᱾ 3 ᱪᱟᱸᱫᱚ ᱦᱟᱹᱵᱤᱡ ᱪᱮᱥᱴᱟ ᱟᱨ ᱨᱟᱡᱽᱯᱟᱞᱟᱜ ᱦᱮᱸ ᱥᱤᱠᱟᱹᱨ ᱧᱟᱢ ᱛᱟᱭᱚᱢ ᱥᱤᱨᱤᱭᱟᱞ ᱮᱰᱢᱤᱱᱤᱥᱴᱨᱮᱴᱤᱵᱷ ᱰᱤᱯᱟᱨᱴᱢᱮᱱᱴ ᱫᱚ ᱱᱚᱣᱟ ᱱᱳᱴᱤᱯᱷᱤᱠᱮᱥᱚᱱ ᱮ ᱚᱰᱚᱠ ᱠᱮᱫᱼᱟ᱾ ᱱᱳᱴᱤᱯᱷᱤᱠᱮᱥᱚᱱ ᱚᱰᱚᱠ ᱛᱟᱭᱚᱢ 10 ᱥᱮᱨᱢᱟ ᱦᱟᱹᱵᱤᱡ ᱱᱚᱣᱟ ᱨᱤᱡᱟᱨᱵᱷᱮᱥᱚᱱ ᱵᱮᱵᱚᱥᱛᱟ ᱞᱟᱹᱜᱩᱜᱼᱟ᱾ ᱚᱱᱟ ᱥᱟᱶᱛᱮ ᱜᱮ ᱡᱤᱞᱟ ᱞᱮᱵᱮᱞ ᱨᱮ ᱪᱤᱱᱦᱟᱹᱣ ᱟᱠᱟᱱ ᱯᱚᱫᱽ ᱨᱮ ᱟᱯᱚᱭᱮᱱᱴᱢᱮᱱᱴ ᱨᱮᱱᱟᱜ ᱦᱚᱨ ᱰᱟᱦᱟᱨ ᱫᱚ ᱯᱷᱟᱫᱟᱭᱮᱱᱟ᱾ ᱟᱹᱰᱤ ᱞᱚᱜᱚᱱ ᱜᱮ ᱡᱚᱛᱚ ᱰᱤᱯᱟᱨᱴᱢᱮᱱᱴ ᱠᱷᱟᱹᱞᱤ ᱟᱠᱟᱱ ᱯᱚᱫᱽ ᱞᱟᱹᱜᱤᱫ ᱟᱯᱚᱭᱮᱱᱴᱢᱮᱱᱴ ᱯᱨᱚᱥᱮᱥ ᱠᱚ ᱮᱦᱚᱵᱟ, ᱡᱟᱦᱟᱸ ᱨᱮ ᱱᱚᱰᱮᱱ ᱠᱚ ᱦᱚᱲ ᱜᱮ ᱫᱟᱣ ᱠᱚ ᱧᱟᱢᱟ᱾ ᱡᱷᱟᱲᱠᱷᱚᱸᱰ ᱠᱮᱵᱤᱱᱮᱴ ᱦᱚᱛᱮᱛᱮ ᱢᱚᱬᱮ ᱚᱱᱩᱥᱩᱪᱤ ᱨᱮᱱᱟᱜ ᱡᱤᱞᱟ ᱨᱮᱱᱟᱜ ᱯᱚᱫᱽ ᱨᱮ ᱵᱟᱥᱤᱱᱫᱟ ᱠᱚ ᱞᱟᱹᱜᱤᱫ ᱨᱤᱡᱟᱨᱵᱷᱮᱥᱚᱱ ᱛᱟᱭᱚᱢ ᱟᱯᱚᱭᱮᱱᱴᱢᱮᱱᱴ ᱯᱨᱚᱥᱮᱥ ᱫᱚ ᱦᱟᱹᱯᱤᱫ ᱞᱮᱱ ᱛᱟᱦᱮᱸᱫ᱾ 13 ᱡᱤᱞᱟ ᱪᱷᱟᱰᱟ ᱠᱟᱛᱮ ᱥᱟᱨᱮᱡ ᱡᱤᱞᱟ ᱨᱮ ᱦᱩᱭᱩᱜ ᱞᱟᱹᱜᱤᱫ ᱟᱯᱚᱭᱮᱱᱴᱢᱮᱱᱴ ᱯᱨᱚᱥᱮᱥ ᱨᱮ ᱡᱷᱟᱲᱠᱷᱚᱸᱰ ᱨᱤᱱ ᱡᱟᱦᱟᱸᱭ ᱜᱮ ᱵᱷᱟᱜᱽ ᱠᱚ ᱦᱟᱛᱟᱣ ᱫᱟᱲᱮᱭᱟᱜᱼᱟ᱾ ᱚᱱᱩᱥᱩᱪᱤᱛ ᱮᱞᱟᱠᱟ ᱨᱤᱱ ᱦᱚᱲ ᱠᱚ ᱪᱟᱹᱠᱨᱤ ᱥᱟᱶᱛᱮ ᱟᱨ ᱮᱴᱟᱜ ᱞᱟᱵᱷ ᱮᱢ ᱨᱮᱱᱟᱜ ᱦᱚᱸ ᱱᱚᱰᱮᱱ ᱠᱚ ᱦᱚᱲ ᱜᱮᱠᱚ ᱧᱟᱢᱟ᱾ ᱢᱚᱬᱮ ᱚᱱᱩᱥᱩᱪᱤ ᱨᱮ ᱥᱮᱞᱮᱫ ᱟᱠᱟᱱ ᱡᱤᱞᱟ ᱨᱮ ᱥᱟᱦᱤᱵᱽᱜᱚᱸᱡᱽ, ᱯᱟᱠᱩᱲ, ᱫᱩᱢᱠᱟ, ᱡᱟᱢᱛᱟᱲᱟ, ᱞᱳᱦᱚᱨᱫᱟᱜᱟ, ᱞᱟᱛᱮᱦᱟᱨ, ᱠᱷᱩᱸᱴᱤ, ᱨᱟᱸᱪᱤ, ᱜᱩᱢᱞᱟ, ᱥᱤᱢᱰᱮᱜᱟ, ᱥᱟᱨᱟᱭᱠᱮᱞᱟ ᱠᱷᱟᱨᱥᱟᱣᱟ, ᱯᱩᱨᱵᱤ ᱥᱤᱝᱵᱷᱩᱢ ᱟᱨ ᱯᱚᱪᱷᱤᱢ ᱥᱤᱝᱵᱷᱩᱢ ᱠᱚ ᱠᱟᱱᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾